ᱛᱚ ᱱᱤᱛᱚᱜ ᱵᱟᱡᱟᱜ ᱠᱟᱱᱟ 12ᱴᱟ ᱜᱟᱱ, 12ᱴᱟ 50-55 ᱚᱱᱠᱟ ᱵᱟᱡᱟᱜ ᱠᱟᱱᱟ᱾ ᱟᱨ ᱚᱲᱟᱜ ᱨᱩᱣᱟᱹᱲ ᱦᱩᱭᱩᱜ ᱠᱟᱱᱟ᱾ ᱱᱤᱛᱚᱜ ᱫᱚ ᱢᱮᱱᱟᱜᱼᱟ ᱱᱚᱸᱰᱮ ᱫᱚ ᱦᱟᱣᱲᱟ᱾ ᱟᱫᱚ ᱤᱧ ᱮᱥᱠᱟᱨ ᱫᱚ ᱵᱟᱝ, ᱤᱧ ᱟᱨ ᱫᱤᱫᱤ᱾ ᱟᱨ ᱱᱚᱜᱼᱚᱭ ᱧᱮᱞ ᱯᱮ, ᱜᱚᱴᱟ ᱢᱟᱱᱮ ᱮᱛᱚ ᱜᱮᱭ ᱫᱟᱜ ᱠᱟᱫᱟ᱾ ᱡᱟᱹᱯᱩᱫ ᱫᱤᱱ ᱫᱟᱜᱽ ᱢᱟᱭ ᱫᱟᱜᱽ ᱜᱮᱭᱟ, ᱢᱮᱱᱠᱷᱟᱱ ᱱᱚᱛᱮ ᱫᱚ ᱠᱟᱹᱴᱤᱡ ᱛᱟᱹᱦᱩ ᱜᱮ ᱵᱮᱥᱤ ᱜᱮ ᱫᱟᱜᱟ᱾ ᱟᱨ ᱦᱤᱡᱩᱜ ᱥᱚᱢᱚᱭ ᱛᱟᱨᱯᱚᱨᱮ ᱟᱫᱚ ᱚᱠᱟ ᱨᱮᱦᱚᱸ ᱵᱞᱚᱜ ᱵᱟᱝ ᱦᱩᱭ ᱠᱟᱱᱟ᱾ ᱟᱨ ᱢᱟᱱᱮ ᱵᱷᱤᱲ ᱠᱷᱟᱹᱛᱤᱨ ᱛᱮ, ᱛᱟᱨᱯᱚᱨᱮ ᱡᱟᱨᱱᱤ ᱠᱷᱟᱹᱛᱤᱨ ᱛᱮ ᱮᱠᱟᱞ ᱛᱮ ᱦᱮᱡ ᱠᱟᱛᱮ ᱡᱚᱢ ᱵᱟᱲᱟ ᱠᱟᱛᱮ ᱨᱮᱥᱴ ᱠᱟᱛᱮ ᱟᱫᱚ ᱱᱚᱜᱼᱚᱭ ᱧᱩᱦᱩᱢ ᱧᱩᱦᱩᱢ ᱠᱟᱱᱟ, ᱛᱟᱨᱟᱥᱤᱧ ᱦᱚᱸ ᱞᱟᱹᱭ ᱵᱟᱝ, ᱱᱤᱛᱚᱜ ᱫᱚ ᱧᱩᱦᱩᱢ ᱧᱩᱦᱩᱢᱚᱜ ᱠᱟᱱᱟ᱾ ᱥᱤᱸᱜᱟᱹᱲ, ᱱᱚᱣᱟ ᱥᱤᱸᱜᱟᱹᱲ ᱚᱠᱛᱚ ᱨᱮ ᱱᱤᱛᱚᱜ ᱠᱟᱹᱴᱤᱡ ᱱᱚᱛᱮ ᱫᱟᱬᱟᱱ ᱩᱰᱩᱠ ᱦᱩᱭ ᱠᱟᱱᱟ᱾ ᱟᱨ ᱱᱚᱣᱟ ᱫᱚ ᱥᱟᱹᱨᱤ ᱠᱟᱛᱷᱟ ᱡᱮ ᱡᱟᱦᱟᱸ ᱨᱮᱜᱮᱢ ᱛᱟᱦᱮᱱ, ᱟᱛᱳ ᱫᱤᱥᱚᱢ, ᱱᱤᱡᱮᱨᱟᱜ ᱯᱚᱨᱤᱵᱮᱥ, ᱚᱱᱟ ᱠᱚᱫᱚ ᱢᱚᱡᱽ ᱜᱮ ᱵᱩᱡᱷᱟᱹᱜᱼᱟ, ᱱᱟᱯᱟᱭ ᱵᱩᱡᱷᱟᱹᱜᱼᱟ ᱟᱨ ᱩᱭᱦᱟᱹᱨᱚᱜ ᱜᱮᱭᱟ᱾ ᱢᱚᱱᱮ ᱡᱤᱣᱤ ᱦᱚᱸ ᱠᱟᱹᱴᱤᱡ ᱯᱷᱟᱨᱱᱟᱣᱚᱜᱼᱟ᱾ ᱚᱱᱟ ᱠᱷᱟᱹᱛᱤᱨ ᱛᱮ ᱟᱞᱮ ᱵᱩᱱᱩ ᱛᱟᱞᱮ ᱱᱚᱛᱮ ᱞᱮ ᱦᱮᱡ ᱮᱱᱟ ᱡᱮ ᱪᱚᱞᱚ ᱚᱱᱛᱮ ᱠᱟᱹᱴᱤᱡ ᱫᱟᱬᱟᱱ ᱵᱚᱱ ᱥᱮᱱᱚᱜᱼᱟ ᱢᱟᱴᱷ ᱥᱮᱫ᱾ ᱛᱚ ᱦᱮᱡ ᱮᱱᱟᱞᱮ ᱱᱚᱛᱮ, ᱟᱨ ᱟᱭᱢᱟ ᱦᱚᱲ ᱠᱚ ᱦᱮᱡ ᱠᱟᱱᱟ, ᱱᱚᱣᱟ ᱵᱟᱯᱞᱟ ᱚᱲᱟᱜ ᱦᱩᱭᱩᱜ ᱠᱟᱱ ᱛᱟᱦᱮᱱᱟ᱾ ᱟᱫᱚ ᱠᱚ ᱢᱮᱛᱟ ᱞᱮ ᱠᱟᱱᱟ, ᱟᱨ ᱠᱟᱹᱴᱤᱡ ᱯᱮ ᱞᱟᱦᱟ ᱨᱮᱯᱮ ᱩᱰᱩᱠ ᱠᱚᱜᱼᱟ ᱥᱮ, ᱱᱤᱛᱚᱜ ᱯᱮ ᱦᱤᱡᱩᱜ ᱠᱟᱱᱟ᱾ ᱛᱚ ᱱᱚᱜᱼᱚᱭ ᱡᱚᱛᱚ ᱞᱮ ᱦᱮᱡ ᱠᱟᱱᱟ ᱱᱚᱛᱮ᱾ ᱟᱨ ᱯᱚᱨᱤᱵᱮᱥ ᱟᱹᱰᱤ ᱢᱚᱡᱽ ᱵᱩᱡᱷᱟᱹᱜ ᱠᱟᱱᱟ, ᱦᱚᱭ ᱫᱟᱭ ᱦᱤᱥᱤᱫ ᱦᱤᱥᱤᱫ᱾ ᱟᱨ ᱚᱱᱟ ᱥᱟᱺᱜᱤᱧ ᱨᱮ ᱵᱟᱯᱞᱟ ᱚᱲᱟᱜ ᱦᱩᱭᱩᱜ ᱠᱟᱱᱟ, ᱥᱮᱨᱮᱧ ᱛᱟᱠᱮᱨ ᱦᱤᱡᱩᱜ ᱠᱟᱱᱟ᱾ ᱟᱨ ᱪᱮᱬᱮ ᱪᱤᱯᱨᱩ ᱠᱚ ᱱᱤᱛᱚᱜ ᱫᱚ ᱡᱮ ᱡᱟᱨ ᱟᱠᱚᱣᱟᱜ ᱠᱟᱹᱢᱤ ᱠᱚ ᱥᱟᱹᱛ ᱠᱟᱛᱮ ᱱᱤᱛᱚᱜ ᱫᱚ ᱟᱠᱚᱣᱟᱜ ᱰᱮᱨᱟ ᱛᱮᱠᱚ ᱨᱩᱣᱟᱹᱲᱚᱜ ᱠᱟᱱᱟ᱾ ᱟᱨ ᱚᱱᱟ ᱥᱟᱶᱛᱮ ᱧᱮᱞ ᱯᱮ, ᱱᱚᱣᱟ ᱦᱟᱹᱨᱭᱟᱹᱲ ᱫᱷᱟᱹᱨᱛᱤ, ᱵᱤᱥᱮᱥ ᱠᱟᱭᱛᱮ ᱱᱚᱜᱼᱚᱭ ᱱᱤᱛᱚᱜ ᱡᱟᱹᱯᱩᱫ ᱫᱤᱱ ᱱᱩᱱᱟᱹᱜ ᱢᱚᱡᱽ ᱵᱩᱡᱷᱟᱹᱜᱼᱟ, ᱢᱟᱱᱮ ᱱᱩᱱᱟᱹᱜ ᱧᱮᱞᱛᱮ ᱮᱠᱫᱚᱢ ᱡᱟᱦᱟᱸ ᱥᱮᱫ ᱜᱮᱢ ᱠᱚᱭᱚᱜᱟ, ᱯᱩᱨᱟᱹ ᱮᱠᱫᱚᱢ ᱦᱟᱹᱨᱭᱟᱹᱲ ᱜᱮ᱾ ᱢᱟᱱᱮ ᱢᱚᱱᱮ ᱡᱤᱣᱤ ᱠᱚᱦᱚᱸ ᱟᱹᱰᱤ ᱢᱚᱡᱽ ᱮᱢ ᱵᱩᱡᱟ᱾ ᱛᱚ ᱡᱟᱭᱦᱳᱠ, ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱡᱷᱚᱛᱚ ᱜᱮ ᱱᱟᱯᱟᱭ ᱜᱮ ᱢᱮᱱᱟᱜ ᱯᱮᱭᱟ᱾ ᱟᱞᱮ ᱦᱚᱸ ᱱᱟᱭ ᱜᱮ ᱱᱟᱯᱟᱭ ᱜᱮ ᱢᱮᱱᱟᱜ ᱞᱮᱭᱟ᱾ ᱟᱨ ᱚᱲᱟᱜ ᱦᱮᱡ ᱨᱮᱱᱟᱜ ᱨᱟᱹᱥᱠᱟᱹ ᱛᱮ ᱵᱞᱚᱜ ᱠᱚ ᱵᱟᱝ ᱦᱩᱭ ᱠᱟᱱᱟ᱾ ᱟᱨ ᱛᱟᱨᱯᱚᱨᱮ ᱫᱟᱫᱟ ᱛᱟᱠᱚ ᱴᱷᱮᱱ ᱥᱮᱱ ᱦᱩᱭ ᱠᱟᱱ ᱛᱟᱦᱮᱱᱟ, ᱚᱱᱟ ᱠᱚᱫᱚ ᱵᱟᱹᱧ ᱩᱫᱩᱜ ᱠᱟᱜ ᱯᱮᱭᱟ᱾ ᱫᱟᱫᱟ ᱟᱨ ᱵᱟᱹᱦᱩ ᱞᱟᱹᱜᱤᱫ ᱛᱮ ᱠᱤᱪᱷᱩᱧ ᱤᱫᱤ ᱠᱟᱜ ᱛᱟᱦᱮᱱᱟ, ᱠᱤᱨᱤᱧ ᱟᱫ ᱠᱤᱱᱟᱹᱧ᱾ ᱛᱚ ᱵᱷᱟᱭᱯᱳ ᱟᱨ ᱵᱷᱟᱹᱡᱤ ᱫᱚ ᱵᱟᱹᱧ ᱠᱤᱨᱤᱧ ᱠᱟᱜ ᱠᱤᱱᱟ, ᱛᱚ ᱩᱱᱠᱤᱱ ᱦᱚᱸ ᱠᱤᱨᱤᱧ ᱦᱩᱭᱩᱜᱼᱟ᱾ ᱟᱨ ᱢᱮᱱᱟᱜ ᱵᱚᱱᱟ ᱡᱚᱠᱷᱚᱱ ᱯᱟᱥᱟᱯᱟᱥᱤ ᱯᱩᱡᱟᱹ ᱨᱮ ᱡᱷᱚᱛᱚ ᱦᱚᱲ ᱜᱮᱠᱚ ᱦᱚᱨᱚᱜᱟ, ᱤᱫᱤᱭᱟᱠᱚ ᱨᱟᱹᱥᱠᱟᱹ, ᱟᱫᱚ ᱚᱱᱟ ᱢᱚᱱᱮ ᱠᱟᱛᱮ ᱠᱤᱨᱤᱧ ᱦᱩᱭᱱᱟ᱾ ᱛᱚ ᱢᱟᱱᱮ ᱪᱮᱫ ᱤᱧ ᱮᱢᱟᱜ ᱠᱤᱱᱟ, ᱦᱟᱸᱜ ᱤᱧ ᱩᱫᱩᱜ ᱟᱯᱮ ᱠᱟᱱᱟ᱾ ᱪᱚᱞᱚ ᱛᱚᱵᱮ ᱧᱮᱞ ᱯᱮ᱾ ᱱᱚᱜᱼᱚᱭ ᱱᱚᱣᱟ ᱥᱟᱹᱲᱤ᱾ ᱛᱚ ᱱᱤᱛᱚᱜ ᱱᱚᱰᱮ ᱞᱟᱭᱤᱴ ᱠᱮᱯᱟᱥᱤᱴᱤ, ᱢᱟᱱᱮ ᱞᱟᱭᱤᱴ ᱨᱮᱱᱟᱜ ᱡᱮ ᱩᱱᱟᱹᱜ ᱵᱟᱝ ᱧᱩᱨᱩᱜ ᱠᱟᱱᱛᱮ ᱵᱟᱝ ᱵᱩᱡᱷᱟᱹᱜ ᱠᱟᱱᱟ, ᱠᱤᱱᱛᱩ ᱥᱟᱹᱨᱤ ᱠᱟᱛᱷᱟ ᱞᱟᱹᱭᱛᱮ ᱱᱩᱱᱟᱹᱜ ᱢᱚᱡᱽ ᱠᱟᱱᱟ ᱵᱟᱝ ᱱᱚᱣᱟ ᱥᱟᱹᱲᱤ᱾ ᱢᱟᱱᱮ ᱫᱚᱠᱟᱱ ᱨᱮ ᱩᱱᱤ ᱠᱟᱠᱩ ᱞᱟᱹᱭᱫᱟᱭ, "ᱟᱢ ᱦᱟᱛᱟᱣ ᱢᱮ, ᱧᱮᱞ ᱢᱮ, ᱟᱨ ᱥᱟᱹᱨᱤᱜᱮ ᱧᱮᱞ ᱞᱮᱠᱷᱟᱱ ᱠᱩᱥᱤ ᱜᱮᱢ ᱠᱩᱥᱤᱭᱟᱜᱼᱟ᱾" ᱟᱨ ᱱᱚᱣᱟ ᱡᱟᱢᱟ ᱦᱚᱸ ᱢᱟᱱᱮ ᱟᱞᱟᱫᱟ ᱠᱳᱣᱟᱞᱤᱴᱤ ᱠᱟᱱᱟ᱾ ᱚᱱᱟᱛᱮ ᱫᱟᱫᱟ ᱞᱟᱹᱜᱤᱫ ᱛᱮᱞᱤᱧ ᱦᱟᱛᱟᱣ ᱠᱮᱫᱟ᱾ ᱪᱮᱫ ᱞᱮᱠᱟ ᱦᱩᱭ ᱠᱟᱱᱟ ᱠᱚᱢᱮᱱᱴ ᱠᱟᱛᱮ ᱯᱮ ᱞᱟᱹᱭ ᱛᱟᱵᱚᱱᱟ᱾ ᱛᱚ ᱱᱚᱜᱼᱚᱭ ᱱᱤᱛᱚᱜ ᱫᱚ ᱱᱩᱠᱩ ᱯᱟᱲᱦᱟᱣ ᱠᱚ ᱫᱩᱲᱩᱵ ᱠᱟᱱᱟ᱾ ᱛᱚᱵᱮ ᱴᱷᱤᱠ ᱜᱮᱭᱟ ᱢᱟ᱾